ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱥᱟᱶᱨᱮ ᱢᱮᱱᱟᱭᱟ ᱠᱤᱥᱟᱱ ᱵᱮᱴᱟ᱾ ᱱᱚᱣᱟ ᱫᱚ ᱱᱟᱦᱟᱜ ᱠᱟᱱ ᱛᱟᱵᱚᱣᱟ ᱵᱤᱥᱤᱥᱤ ᱚᱰᱤᱭᱳ᱾ ᱟᱨ ᱱᱚᱰᱮ ᱠᱷᱚᱱᱟᱜ ᱱᱟᱦᱟᱜ ᱚᱱᱮ ᱚᱱᱠᱟ ᱢᱟᱲᱟᱝ ᱵᱷᱤᱰᱤᱭᱳ ᱨᱮᱯᱮ ᱧᱮᱞ ᱠᱮᱫ ᱛᱟᱵᱚᱣᱟ, ᱟᱫ ᱟᱫ ᱛᱤᱧ ᱥᱮᱴᱮᱨ ᱟᱠᱟᱱᱟ᱾ ᱟᱨ ᱱᱤᱛᱚᱜ ᱱᱟᱦᱟᱜ ᱠᱤᱥᱟᱱ ᱵᱮᱴᱟ ᱥᱟᱞᱟᱜ ᱧᱟᱯᱟᱢ ᱦᱩᱭ ᱟᱠᱟᱱᱟ᱾ ᱟᱫᱚ ᱢᱟᱲᱟᱝ ᱛᱮ ᱱᱟᱦᱟᱜ ᱵᱩᱨᱜᱤᱢᱟᱨᱟ ᱯᱨᱳᱜᱨᱟᱢ ᱦᱤᱞᱳᱜ ᱟᱠᱚ ᱚᱲᱟᱜ ᱵᱟᱹᱧ ᱪᱟᱞᱟᱣ ᱫᱟᱲᱮᱭᱟᱜ ᱠᱷᱟᱹᱛᱤᱨ ᱢᱤᱫᱴᱟᱝ ᱵᱚᱭᱦᱟ ᱛᱟᱵᱚᱱᱮ ᱠᱚᱢᱮᱱᱴ ᱞᱮᱜᱼᱟ᱾ ᱛᱚ ᱴᱷᱤᱠ ᱜᱮᱭᱟ ᱵᱚᱭᱦᱟ, ᱟᱢᱟᱜ ᱠᱚᱢᱮᱱᱴ ᱵᱟᱛᱟᱣ ᱠᱟᱛᱮ ᱤᱧᱤᱧ ᱪᱟᱞᱟᱜ ᱠᱟᱱᱟ᱾ ᱟᱨ ᱟᱠᱚ ᱚᱲᱟᱜ ᱨᱮ ᱵᱟᱥᱟᱜ ᱠᱟᱹᱱᱟᱹᱧ ᱛᱮᱦᱮᱧ ᱫᱚ᱾ ᱦᱳᱭ, ᱛᱮᱦᱮᱧ ᱫᱚ ᱵᱟᱥᱟᱭᱟᱞᱤᱧ᱾ ᱟᱨ ᱪᱤᱠᱟᱹᱛᱮ, ᱢᱟᱱᱮ, ᱱᱚᱜᱼᱚᱭ ᱵᱟᱥᱟᱭᱟᱞᱤᱧ ᱟᱨ ᱥᱤᱢ ᱠᱚ ᱜᱚᱡᱮᱭᱟᱞᱤᱧ᱾ ᱴᱷᱤᱠ ᱜᱮᱭᱟ, ᱵᱷᱤᱰᱤᱭᱳ ᱨᱮᱱᱟᱜ ᱛᱮᱦᱮᱧ ᱫᱚ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱟᱹᱰᱤ ᱡᱚᱢᱠᱟᱣ ᱦᱩᱭᱩᱜ ᱞᱟᱹᱜᱤᱫ᱾ ᱦᱳᱭ, ᱴᱷᱤᱠ᱾ ᱴᱷᱤᱠ ᱜᱮᱭᱟ, ᱪᱚᱞᱚ ᱞᱟᱝ᱾ ᱱᱩᱭ ᱛᱟᱵᱚᱱ᱾ ᱟᱫᱚ ᱱᱟᱦᱟᱜ ᱱᱚᱣᱟ ᱢᱟᱨᱠᱮᱴ ᱥᱮᱫ ᱞᱤᱧ ᱦᱮᱡ ᱟᱠᱟᱱᱟ, ᱦᱮᱸ ᱪᱮ? ᱟᱫᱚ ᱱᱩᱭ ᱱᱟᱦᱟᱜ ᱞᱤᱧ ᱦᱟᱛᱟᱣ ᱠᱮᱫᱮᱭᱟ᱾ ᱦᱮᱸᱫᱮ ᱥᱟᱺᱰᱤ᱾ ᱥᱟᱺᱰᱤ ᱠᱟᱱᱟ ᱥᱮ ᱠᱟᱞᱚᱴ? ᱚᱲᱟᱜ ᱠᱚᱨᱮ ᱫᱚ ᱠᱟᱹᱴᱤᱡ ᱠᱟᱹᱴᱤᱡ ᱧᱚᱜ ᱜᱮᱭᱟ ᱥᱮ᱾ ᱚᱲᱟᱜ ᱨᱮᱠᱚ ᱠᱟᱹᱴᱤᱡ ᱫᱷᱟᱨᱟ ᱜᱮᱭᱟ, ᱟᱫᱚ ᱱᱩᱭ ᱚᱲᱟᱜ ᱠᱚᱨᱮ ᱛᱟᱵᱚ ᱠᱚ ᱠᱟᱹᱴᱤᱡ ᱠᱟᱹᱴᱤᱡ ᱧᱚᱜ ᱜᱮᱭᱟ ᱥᱮ, ᱮᱱᱠᱷᱟᱱ ᱢᱟ ᱥᱟᱸᱜᱮ ᱦᱚᱲ ᱵᱟᱭ ᱦᱩᱨᱩᱭᱟ᱾ ᱟᱫᱚᱞᱤᱧ ᱤᱫᱤᱭᱮ ᱠᱟᱱᱟ ᱛᱟᱵᱚ ᱱᱩᱭ ᱱᱟᱦᱟᱜ᱾ ᱦᱳᱭ, ᱢᱟᱴᱩᱡ᱾ ᱵᱟᱵᱟ᱾ ᱜᱮᱜᱮᱨ ᱠᱟᱱᱟ᱾ ᱟᱹᱰᱤ ᱨᱟᱹᱜᱤᱭᱟᱭ ᱛᱟᱵᱚ᱾ ᱴᱷᱤᱠ ᱜᱮᱭᱟ ᱛᱟᱵᱚᱱ᱾ ᱴᱷᱤᱠ ᱜᱮᱭᱟ ᱛᱟᱦᱚᱞᱮ ᱫᱮᱞᱟ᱾ ᱟᱨ ᱛᱟᱵᱚᱱ ᱦᱟᱸᱜ ᱱᱚᱰᱮ ᱦᱚᱥᱯᱤᱴᱟᱞ ᱥᱟᱢᱱᱟ ᱨᱮᱞᱤᱧ ᱦᱮᱡ ᱟᱠᱟᱱᱟ ᱟᱨ ᱱᱚᱣᱟ ᱫᱚᱠᱟᱱ ᱨᱮ ᱱᱟᱦᱟᱜ ᱯᱤᱴᱷᱟᱹ ᱱᱟᱦᱟᱜ ᱦᱟᱛᱟᱣᱮᱫ ᱛᱟᱹᱞᱤᱧᱟ ᱱᱟᱦᱟᱜ ᱠᱤᱥᱟᱱ ᱵᱟᱹᱵᱩ ᱦᱟᱹᱱᱤ ᱛᱟᱨᱟ᱾ ᱱᱚᱣᱟ ᱫᱚ ᱱᱟᱦᱟᱜ ᱱᱚᱸᱰᱮ ᱦᱚᱥᱯᱤᱴᱟᱞ ᱢᱮᱱᱟᱜᱼᱟ, ᱨᱟᱭᱨᱚᱝᱯᱩᱨ ᱦᱚᱥᱯᱤᱴᱟᱞ᱾ ᱟᱫᱚ ᱟᱹᱞᱤᱧ ᱱᱟᱦᱟᱜ ᱡᱟᱦᱟᱸ ᱞᱤᱧ ᱦᱟᱛᱟᱣ ᱠᱟᱫᱟ ᱠᱤᱥᱟᱱ ᱵᱟᱹᱵᱩ ᱛᱟᱹᱞᱤᱧ, ᱩᱱᱤ ᱥᱤᱢᱟᱜ ᱠᱚᱨᱚ ᱠᱚᱨᱚ ᱟᱸᱡᱚᱢ ᱛᱮ ᱟᱨᱚ ᱢᱤᱫᱴᱮᱱ ᱥᱟᱺᱰᱤ ᱦᱟᱹᱱᱤ ᱫᱟᱹᱲ ᱦᱮᱡ ᱠᱟᱛᱮ ᱦᱟᱱᱮ ᱵᱟᱭᱤᱠ ᱨᱮᱢ ᱫᱮᱡ ᱮᱱ᱾ ᱦᱳᱭ ᱭᱟ, ᱵᱟᱛᱟᱣ ᱠᱟᱱ ᱢᱮ᱾ ᱩᱱᱤ ᱪᱟᱞᱟᱜ ᱥᱟᱱᱟᱭᱮ ᱠᱟᱱᱟ ᱥᱮ ᱪᱮᱫ? ᱵᱟᱝ ᱫᱚᱭ ᱞᱟᱹᱭᱮᱜᱼᱟ, ᱛᱩᱯᱩᱫ ᱤᱭᱟᱹᱧ᱾ ᱠᱤᱥᱟᱱ ᱵᱟᱹᱵᱩ, ᱟᱫᱚ ᱱᱩᱭ ᱦᱚᱸ ᱪᱟᱞᱟᱜ ᱥᱟᱱᱟᱭᱮ ᱠᱟᱱᱟ ᱯᱟᱞᱮ ᱟᱞᱟᱝ ᱥᱟᱞᱟᱜ᱾ ᱱᱩᱭ ᱦᱚᱸ ᱯᱟᱞᱮ ᱪᱟᱞᱟᱜ ᱥᱟᱱᱟᱭᱮ ᱠᱟᱱᱟ, ᱟᱫᱚ ᱦᱟᱯᱮ ᱜᱟᱹᱰᱤ ᱠᱚᱨᱮ ᱢᱟ ᱱᱚᱜᱼᱚᱭ ᱯᱮ ᱧᱮᱞ ᱞᱮᱫᱮ ᱜᱮᱭᱟ, ᱫᱮᱡ ᱩᱛᱟᱹᱨ ᱮᱱᱟᱭ ᱜᱟᱹᱰᱤ ᱨᱮ ᱮᱠᱫᱚᱢ᱾ ᱟᱫᱚ ᱦᱟᱸᱰᱮ ᱞᱤᱧ ᱥᱟᱢᱵᱟᱣ ᱠᱟᱫᱮᱭᱟ ᱛᱚ, ᱟᱫᱚ ᱯᱟᱞᱮ ᱩᱱᱤ ᱥᱟᱞᱟᱜ ᱠᱟᱹᱴᱤᱡ ᱛᱟᱯᱟᱢ ᱥᱟᱱᱟᱭᱮ ᱠᱟᱱᱟ ᱯᱟᱞᱮ᱾ ᱩᱱᱤ ᱟᱨ ᱪᱟᱞᱟᱣ ᱵᱟᱭ ᱪᱟᱞᱟᱜ ᱠᱟᱱᱟ᱾ ᱱᱚᱰᱮ ᱠᱷᱚᱱᱟᱜ ᱵᱟᱝ ᱪᱟᱞᱟᱜ ᱥᱟᱱᱟᱭᱮ ᱠᱟᱱᱟ᱾ ᱟᱫᱚ ᱱᱤᱛᱚᱜ ᱱᱚᱰᱮ ᱞᱤᱧ ᱦᱮᱡ ᱟᱠᱟᱱᱟ ᱱᱟᱦᱟᱜ, ᱟᱵᱚ ᱱᱚᱣᱟ ᱢᱮᱰᱤᱠᱟᱞ, ᱱᱚᱰᱮ ᱱᱟᱦᱟᱜ ᱦᱚᱥᱯᱤᱴᱟᱞ ᱥᱟᱢᱱᱟ ᱨᱮ ᱱᱟᱦᱟᱜ ᱡᱟᱦᱟᱸ ᱦᱳᱴᱮᱞ ᱢᱮᱱᱟᱜᱼᱟ᱾ ᱦᱳᱭ᱾ ᱟᱫᱚ ᱟᱵᱚ ᱢᱟ ᱱᱚᱜᱼᱚᱭ ᱡᱟᱛᱨᱟ ᱠᱚᱨᱮ ᱨᱩᱴᱤ ᱡᱚᱢ ᱯᱟᱹᱨᱠᱟᱹᱣ ᱦᱚᱲ ᱪᱮ, ᱮᱱᱠᱷᱟᱱ ᱟᱫᱚ ᱞᱤᱧ ᱢᱮᱱᱮᱫᱼᱟ ᱚᱲᱟᱜ ᱠᱚᱨᱮ ᱪᱮᱫ ᱞᱤᱧ ᱜᱷᱟᱢᱞᱟ ᱵᱟᱲᱟ ᱠᱚᱣᱟ ᱱᱤᱛᱚᱜ ᱟᱨᱦᱚᱸ ᱨᱩᱴᱤ᱾ ᱟᱫᱚ ᱞᱤᱧ ᱢᱮᱱᱮᱫ ᱫᱮᱞᱟ ᱱᱚᱰᱮ ᱠᱷᱚᱱ ᱜᱮᱞᱟᱝ ᱤᱫᱤ ᱛᱚᱨᱟᱭᱟ᱾ ᱟᱫᱚ ᱱᱟᱦᱟᱜ ᱚᱲᱟᱜ ᱪᱟᱞᱟᱣ ᱠᱟᱛᱮ ᱫᱚ ᱟᱫᱚ ᱥᱤᱢ ᱠᱚ ᱛᱷᱟᱯᱟ ᱦᱩᱭᱩᱜᱼᱟ᱾ ᱟᱨ ᱛᱮᱦᱮᱧ ᱫᱚ ᱨᱚᱵᱤᱱᱫᱨᱚᱱᱟᱛᱷ ᱛᱟᱹᱠᱤᱱ ᱵᱮᱥ ᱜᱮ ᱯᱮᱲᱟ ᱠᱤᱱᱟ᱾ ᱛᱚ ᱴᱷᱤᱠ ᱜᱮᱭᱟ ᱛᱟᱵᱚᱱ, ᱟᱨ ᱵᱞᱚᱜ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱢᱟ᱾ ᱟᱨ ᱚᱱᱟ ᱦᱟᱱᱛᱮ ᱢᱩᱪᱟᱹᱫ ᱥᱮᱫ ᱟᱹᱞᱤᱧ ᱨᱮᱱ ᱯᱷᱮᱢᱤᱞᱤ ᱠᱚ, ᱟᱹᱞᱤᱧ ᱨᱮᱱ ᱟᱭᱳ ᱠᱚ, ᱵᱚᱭᱦᱟ ᱠᱚ, ᱟᱨ ᱟᱹᱞᱤᱧ ᱵᱟᱹᱦᱩ ᱠᱚ, ᱜᱤᱫᱽᱨᱟᱹ ᱯᱤᱫᱽᱨᱟᱹ ᱠᱚ ᱱᱟᱦᱟᱜ, ᱦᱳᱭ᱾ ᱢᱟᱱᱮ ᱨᱚᱵᱤ ᱫᱟ ᱦᱟᱜ ᱵᱞᱚᱜ ᱵᱷᱤᱰᱤᱭᱳ ᱨᱮᱯᱮ ᱧᱮᱞ ᱧᱟᱢ ᱠᱚᱣᱟ᱾ ᱧᱮᱞ ᱫᱟᱲᱮᱭᱟᱞᱮᱭᱟ ᱱᱟᱦᱟᱜ᱾ ᱟᱫᱚ ᱛᱟᱵᱚᱱ ᱦᱮᱡ ᱦᱮᱡ ᱛᱮ ᱱᱟᱦᱟᱜ ᱟᱹᱭᱩᱵ ᱮᱱᱟ ᱛᱚ, ᱱᱤᱛᱚᱜ ᱫᱚ ᱱᱟᱦᱟᱜ ᱟᱹᱭᱩᱵ ᱮᱱ ᱠᱷᱟᱹᱛᱤᱨ ᱱᱟᱦᱟᱜ ᱚᱲᱟᱜ ᱦᱚᱲ ᱥᱟᱞᱟᱜ ᱫᱚ ᱱᱟᱦᱟᱜ ᱚᱠᱚᱭ ᱥᱟᱞᱟᱜ ᱦᱚᱸ ᱵᱟᱹᱧ ᱧᱟᱯᱟᱢ ᱦᱚᱪᱚᱭᱮᱫ ᱯᱮ ᱛᱟᱵᱚᱣᱟ᱾ ᱜᱟᱯᱟ ᱵᱚᱱ ᱧᱟᱯᱟᱢᱟ᱾ ᱟᱫᱚ ᱱᱟᱦᱟᱜ ᱱᱚᱜᱼᱚᱭ ᱱᱟᱦᱟᱜ ᱡᱤᱞ ᱱᱟᱦᱟᱜ ᱞᱤᱧ ᱩᱛᱩ ᱦᱩᱭ ᱟᱠᱟᱫᱼᱟ, ᱱᱤᱛᱚᱜ ᱫᱚᱞᱮ ᱡᱚᱢ ᱞᱟᱹᱜᱤᱫ ᱱᱟᱦᱟᱜ᱾ ᱵᱟᱝᱠᱷᱟᱱ ᱯᱮ ᱞᱟᱹᱭᱟ ᱥᱤᱢ ᱫᱚᱯᱮ ᱟᱹᱥᱩᱞ ᱠᱮᱫᱮᱭᱟ ᱪᱮ ᱯᱮ ᱪᱮ, ᱚᱱᱠᱟ ᱠᱚ ᱞᱟᱹᱭ ᱮᱢᱟᱱᱟ ᱪᱮ᱾ ᱟᱫᱚ ᱱᱚᱜᱼᱚᱭ ᱞᱤᱧ ᱪᱟᱹᱞᱩ ᱟᱠᱟᱫᱼᱟ᱾ ᱟᱨ ᱚᱱᱟ ᱟᱭᱴᱮᱢ ᱠᱚᱠᱚ ᱟᱹᱜᱩᱭᱮᱫ ᱜᱮᱭᱟ, ᱱᱚᱣᱟ ᱫᱚ ᱱᱟᱦᱟᱜ ᱟᱹᱜᱩᱭᱟ ᱱᱚᱜᱼᱚᱭ ᱱᱟᱦᱟᱜ ᱨᱩᱴᱤ, ᱦᱮᱸ ᱪᱮ? ᱟᱨ ᱫᱟᱠᱟ᱾ ᱟᱨ ᱫᱟᱠᱟ, ᱟᱨ ᱱᱚᱛᱮ ᱨᱮ ᱛᱟᱵᱚᱱ ᱱᱟᱦᱟᱜ ᱱᱚᱜᱼᱚᱭ ᱫᱮᱥᱤ ᱥᱤᱢ ᱡᱤᱞ᱾ ᱦᱳᱭ᱾ ᱟᱨ ᱟᱭᱴᱮᱢ ᱠᱚ ᱟᱹᱜᱩ ᱠᱮᱜᱼᱟ ᱠᱚ ᱱᱤᱛᱚᱜ᱾ ᱦᱳᱭ᱾ ᱱᱤᱛᱚᱜ ᱠᱚ ᱟᱹᱜᱩᱣᱟᱫ ᱞᱤᱧᱟ᱾ ᱟᱨᱚ ᱦᱟᱱᱮ ᱛᱟᱵᱚᱱ ᱯᱟᱯᱚᱲ᱾ ᱯᱟᱯᱚᱲ᱾ ᱯᱟᱯᱚᱲ ᱠᱚ ᱟᱹᱜᱩᱣᱟᱫ ᱞᱤᱧᱟ᱾ ᱟᱨ ᱯᱮᱸᱭᱟᱡᱽ ᱵᱟᱢ ᱟᱹᱜᱩ ᱧᱚᱜ ᱞᱮᱫᱟ? ᱯᱮᱸᱭᱟᱡᱽ ᱠᱟᱹᱴᱤᱡ᱾ ᱟᱨ ᱤᱭᱟᱹ, ᱪᱮᱫ ᱤᱧ ᱞᱟᱹᱭᱟ? ᱱᱚᱜᱼᱚᱭ ᱛᱟᱵᱚᱱ ᱧᱮᱞ ᱯᱮ ᱯᱩᱨᱟᱹ ᱛᱤᱱᱟᱹᱜ ᱰᱷᱮᱨ ᱯᱟᱯᱚᱲ᱾ ᱟᱫᱚ ᱞᱟᱭᱤᱴ ᱠᱚ ᱛᱟᱵᱚᱱ ᱱᱟᱥᱮᱱᱟᱜ ᱚᱵᱷᱟᱵ ᱫᱷᱟᱨᱟ ᱜᱮ ᱛᱟᱵᱚᱱ, ᱦᱮᱸ ᱪᱮ? ᱟᱫᱚ ᱧᱮᱞ ᱥᱟᱸᱜᱮ ᱛᱟᱵᱚᱱ ᱯᱮ, ᱧᱮᱞ ᱯᱩᱥᱴᱟᱹᱭ ᱛᱟᱵᱚᱱ ᱯᱮ᱾ ᱟᱨ ᱟᱹᱞᱤᱧ ᱫᱚ ᱱᱚᱜᱼᱚ ᱱᱚᱝᱠᱟᱱᱟᱜ ᱯᱩᱨᱟᱹ ᱞᱤᱧ ᱡᱚᱢ ᱩᱛᱟᱹᱨ ᱠᱮᱫ ᱱᱤᱛᱚᱜ ᱫᱚ᱾ ᱦᱳᱭ᱾ ᱡᱚᱢ ᱩᱛᱟᱹᱨᱮᱜᱼᱟ ᱞᱤᱧ᱾ ᱦᱳᱭ᱾ ᱟᱫᱚ ᱱᱚᱜᱼᱚᱭ ᱱᱟᱦᱟᱜ ᱱᱤᱛᱚᱜ ᱫᱚ ᱨᱩᱴᱤ ᱱᱚᱝᱠᱟ ᱛᱟᱵᱚᱱ ᱟᱹᱰᱤ ᱪᱮᱦᱨᱟ ᱠᱤᱥᱟᱱ ᱵᱟᱹᱵᱩᱭ ᱡᱚᱢ ᱦᱚᱪᱚᱧ ᱠᱟᱱᱟ ᱮᱠᱫᱚᱢ᱾ ᱩᱛᱟᱹᱨᱮᱜᱼᱟ ᱞᱤᱧ᱾ ᱴᱷᱤᱠ ᱜᱮᱭᱟ ᱛᱟᱵᱚᱱ, ᱟᱹᱞᱤᱧ ᱞᱤᱧ ᱡᱚᱢ ᱩᱛᱟᱹᱨ ᱞᱮᱜᱮ᱾ ᱟᱨ ᱛᱮᱦᱮᱧ ᱛᱟᱵᱚ ᱫᱚ ᱱᱟᱦᱟᱜ ᱫᱚᱥᱟᱨ ᱢᱟᱦᱟ, ᱟᱨ ᱫᱚᱥᱟᱨ ᱢᱟᱦᱟ ᱨᱮ ᱫᱚᱦᱲᱟ ᱛᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱟᱨ ᱛᱮᱦᱮᱧ ᱫᱚ ᱱᱟᱦᱟᱜ ᱢᱤᱱᱟᱹᱧᱟ ᱱᱚᱣᱟ ᱫᱚ ᱡᱟᱹᱱᱩᱢ ᱜᱷᱩᱴᱩ, ᱦᱮᱸ ᱪᱮ, ᱡᱟᱹᱱᱩᱢ ᱜᱷᱩᱴᱩ᱾ ᱟᱨ ᱱᱚᱛᱮ ᱨᱮ ᱱᱟᱦᱟᱜ ᱦᱟᱹᱱᱤ ᱠᱤᱥᱟᱱ ᱡᱟᱶᱟᱭ ᱛᱟᱞᱮ ᱱᱟᱦᱟᱜ, ᱦᱮᱸ ᱪᱮ᱾ ᱢᱟᱲᱟᱝ ᱫᱚ ᱠᱤᱥᱟᱱ ᱵᱮᱴᱟᱭ ᱛᱟᱦᱮᱸ ᱠᱟᱱᱟ, ᱟᱫᱚ ᱱᱚᱣᱟ ᱠᱤᱥᱟᱱ ᱵᱮᱴᱟ ᱛᱟᱠᱚ ᱚᱲᱟᱜ ᱨᱮ ᱦᱮᱡ ᱠᱟᱛᱮ ᱟᱫᱚ ᱥᱟᱹᱜᱟᱹᱭ ᱵᱚᱫᱚᱞ ᱟᱠᱟᱱ ᱛᱟᱞᱮᱭᱟ, ᱱᱤᱛᱚᱜ ᱫᱚ ᱠᱤᱥᱟᱱ ᱡᱟᱶᱟᱭ ᱦᱩᱭ ᱠᱟᱱ ᱛᱟᱞᱮᱭᱟ, ᱦᱮᱸ ᱪᱮ? ᱟᱫᱚ ᱡᱟᱶᱟᱭ ᱠᱟᱱ ᱛᱟᱞᱮᱭᱟ ᱱᱟᱦᱟᱜ ᱱᱮᱛᱟᱨ ᱫᱚ᱾ ᱟᱫᱚ ᱦᱟᱱᱛᱮ ᱨᱮ ᱱᱟᱦᱟᱜ ᱵᱷᱚᱬᱡᱟ ᱛᱟᱞᱮ ᱵᱚᱞ ᱮ ᱠᱷᱮᱞ ᱠᱟᱱᱟ᱾ ᱟᱨ ᱥᱟᱹᱜᱟᱹᱭ ᱵᱚᱫᱚᱞ ᱨᱮᱱᱟᱜ ᱠᱟᱨᱚᱱ ᱫᱚ ᱦᱩᱭᱩᱜ ᱠᱟᱱᱟ ᱱᱟᱦᱟᱜ, ᱟᱫᱚ ᱠᱤᱥᱟᱱ ᱵᱟᱹᱵᱩ ᱡᱟᱦᱟᱸ ᱨᱮ ᱱᱟᱹᱭᱦᱟᱹᱨ ᱟᱠᱟᱫᱼᱟᱭ, ᱚᱸᱰᱮ ᱫᱚ ᱱᱟᱦᱟᱜ ᱢᱟᱱᱰᱤ ᱚᱲᱟᱜ ᱠᱟᱱᱟ, ᱦᱮᱸ ᱪᱮ? ᱟᱫᱚ ᱟᱞᱮ ᱦᱚᱸ ᱢᱟᱱᱰᱤ ᱟᱨ ᱟᱡᱟᱜ ᱱᱟᱹᱭᱦᱟᱹᱨ ᱦᱚᱸ ᱢᱟᱱᱰᱤ, ᱚᱱᱟ ᱠᱷᱟᱹᱛᱤᱨ ᱱᱟᱦᱟᱜ ᱟᱫᱚ ᱥᱟᱹᱜᱟᱹᱭ ᱵᱚᱫᱚᱞ ᱠᱟᱛᱮ ᱱᱟᱦᱟᱜ ᱱᱩᱭ ᱫᱚ ᱱᱟᱦᱟᱜ ᱡᱟᱶᱟᱭ ᱞᱮ ᱵᱮᱱᱟᱣ ᱠᱮᱫᱮᱭᱟ ᱱᱤᱛᱚᱜ ᱫᱚ᱾ ᱟᱫᱚ ᱤᱧᱤᱡ ᱡᱟᱶᱟᱭ ᱢᱟᱱᱮ ᱱᱟᱦᱟᱜ ᱟᱵᱚ ᱡᱚᱛᱚ ᱦᱚᱲᱤᱡ ᱡᱟᱶᱟᱭ, ᱦᱮᱸ ᱪᱮ? ᱟᱫᱚ ᱠᱤᱥᱟᱱ ᱡᱟᱶᱟᱭ᱾ ᱟᱨ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱱᱟᱦᱟᱜ ᱜᱚᱰᱟ ᱥᱮᱱ ᱞᱮ ᱦᱮᱡ ᱟᱠᱟᱱᱟ᱾ ᱱᱚᱜᱼᱚᱭ ᱛᱟᱵᱚᱱ ᱡᱟᱹᱱᱩᱢ ᱜᱷᱩᱴᱩ ᱜᱚᱰᱟ ᱱᱟᱦᱟᱜ ᱱᱚᱣᱟ ᱫᱚ᱾ ᱯᱩᱨᱟᱹ ᱟᱹᱰᱤ ᱪᱮᱦᱨᱟ᱾ ᱱᱚᱰᱮ ᱜᱮ ᱥᱯᱳᱨᱴᱥ ᱦᱩᱭᱩᱜᱼᱟ ᱱᱟᱦᱟᱜ ᱡᱟᱱᱩᱣᱟᱨᱤ 23 ᱨᱮ᱾ ᱟᱨ ᱵᱷᱟᱹᱜᱤ ᱵᱷᱟᱹᱜᱤ ᱥᱯᱳᱨᱴᱥ ᱠᱚ ᱢᱮᱱᱟᱜᱼᱟ ᱱᱟᱦᱟᱜ᱾ ᱱᱚᱣᱟ ᱥᱩᱨ ᱠᱚᱨᱮ ᱱᱟᱦᱟᱜ ᱦᱤᱡᱩᱜ ᱛᱟᱵᱚᱱ ᱯᱮ 23 ᱛᱟᱹᱨᱤᱠᱷ᱾ ᱟᱫᱚ ᱟᱞᱮᱭᱟᱜ ᱢᱟ ᱱᱟᱦᱟᱜ ᱯᱨᱳᱜᱨᱟᱢ ᱢᱮᱱᱟᱜᱼᱟ, ᱟᱞᱮ ᱢᱟ ᱵᱟᱞᱮ ᱦᱮᱡ ᱫᱟᱲᱮᱭᱟᱜᱼᱟ᱾ ᱴᱷᱤᱠ ᱜᱮᱭᱟ ᱛᱟᱵᱚᱱ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱟᱶᱟᱭ ᱛᱟᱠᱚ ᱚᱲᱟᱜ ᱨᱮᱱ ᱡᱚᱛᱚ ᱦᱚᱲ ᱥᱟᱞᱟᱜ ᱧᱟᱯᱟᱢ ᱦᱚᱪᱚ ᱯᱮ ᱛᱟᱵᱚᱣᱟ᱾ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱯᱮ, ᱟᱹᱰᱤ ᱤᱱᱴᱟᱨᱮᱥᱴ ᱦᱩᱭᱩᱜ ᱞᱟᱹᱜᱤᱫ, ᱦᱮᱸ ᱪᱮ? ᱱᱩᱭ ᱛᱟᱞᱮ ᱱᱟᱦᱟᱜ ᱵᱷᱚᱬᱡᱟ᱾ ᱡᱚᱦᱟᱨ ᱧᱚᱜ ᱢᱮ᱾ ᱵᱷᱚᱬᱡᱟ, ᱡᱚᱦᱟᱨ ᱵᱤᱱ᱾ ᱡᱚᱦᱟᱨ ᱵᱤᱱ᱾ ᱱᱚᱢᱚ ᱧᱚᱜ ᱢᱮ ᱵᱮᱥ ᱫᱷᱟᱨᱟ᱾ ᱟᱫᱚ ᱵᱷᱚᱬᱡᱟ, ᱢᱟᱥᱮ ᱟᱹᱵᱤᱱ ᱫᱚ ᱠᱚᱠᱚᱭᱟᱵᱤᱱ ᱥᱮ ᱵᱤᱱ ᱱᱮᱱᱮᱭᱟ? ᱦᱮᱸ? ᱞᱟᱹᱭ ᱧᱚᱜ ᱢᱮ ᱢᱟ, ᱵᱟᱯᱟ᱾ ᱢᱟᱥᱮ᱾ ᱞᱟᱹᱭ ᱧᱚᱜ᱾ ᱵᱟᱵᱟ ᱞᱮᱠᱟ ᱵᱤᱱ ᱱᱮᱱᱮᱭᱟ ᱥᱮ ᱠᱚᱠᱚᱭᱟᱵᱤᱱ? ᱦᱮᱸ? ᱞᱟᱹᱭ ᱜᱚᱫ ᱢᱮ ᱵᱟ᱾ ᱵᱟᱭ ᱩᱭᱦᱟᱹᱨ ᱫᱟᱲᱮᱭᱟᱜ ᱠᱟᱱᱟ᱾ ᱟᱫᱚ ᱛᱟᱵᱚᱱ ᱦᱟᱸᱜ ᱱᱤᱛᱚᱜ ᱫᱚ ᱟᱭᱳ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱱᱚᱛᱮ ᱨᱮ ᱛᱟᱵᱚᱱ ᱵᱷᱟᱬᱡᱤ ᱦᱚᱸᱭ ᱦᱮᱡ ᱮᱱᱟ᱾ ᱚᱠᱟ ᱛᱮᱵᱤᱱ ᱪᱟᱞᱟᱜᱼᱟ ᱵᱷᱟᱬᱡᱤ? ᱥᱠᱩᱞ᱾ ᱥᱠᱩᱞ᱾ ᱛᱤᱱᱟᱹᱜ ᱨᱮᱵᱤᱱ ᱚᱞᱚᱜ ᱠᱟᱱᱟ? ᱵᱚᱰᱷᱚ᱾ ᱦᱮᱸ? ᱵᱚᱰᱷᱚ᱾ ᱵᱚᱰᱷᱚ? ᱦᱮᱸ᱾ ᱵᱟᱹᱞᱤᱧ ᱵᱩᱡᱽ ᱞᱮᱫ ᱫᱚ ᱚᱱᱟ ᱵᱚᱰᱷᱚ ᱫᱚ᱾ ᱟᱫᱚ 1 ᱠᱷᱚᱱᱟᱜ ᱵᱟᱝᱠᱷᱟᱱ ᱞᱟᱛᱟᱨᱟ᱾ ᱚ ᱦᱚᱸ᱾ ᱟᱪᱪᱷᱟ, ᱡᱟᱦᱟᱸ ᱠᱚ ᱢᱮᱛᱟᱜᱼᱟ UKG, UKG ᱯᱟᱞᱮ ᱱᱟᱜ ᱚᱱᱟ ᱫᱚ᱾ ᱦᱮᱸ, UKG᱾ ᱟᱪᱪᱷᱟ, ᱴᱷᱤᱠ ᱜᱮᱭᱟ᱾ ᱠᱟᱞᱚᱢ ᱫᱚ ᱱᱟᱜ ᱠᱞᱟᱥ 1, ᱦᱮᱸ? ᱴᱷᱤᱠ᱾ ᱚᱠᱟ ᱨᱮᱵᱤᱱ ᱚᱞᱚᱜ ᱠᱟᱱᱟ ᱵᱷᱟᱜᱽᱱᱤ? ᱥᱤᱥᱩ ᱢᱚᱱᱫᱤᱨ᱾ ᱚ ᱦᱚᱸ, ᱪᱮᱫ ᱧᱩᱛᱩᱢ ᱛᱟᱵᱤᱱ? ᱵᱳᱢᱟ ᱦᱟᱸᱥᱫᱟ᱾ ᱟᱪᱪᱷᱟ, ᱟᱪᱪᱷᱟ᱾ ᱱᱚᱜᱼᱚᱭ ᱛᱟᱨᱟᱱ ᱟᱭ ᱠᱟᱨᱰ ᱫᱚ ᱱᱟᱦᱟᱜ᱾ ᱟᱫᱚ ᱵᱟᱵᱟ ᱥᱮᱨᱮᱧᱮᱫ ᱫᱚ ᱵᱟᱲᱟᱭ ᱵᱤᱱ ᱥᱮ ᱵᱟᱝ? ᱦᱩᱸ᱾ ᱥᱮᱨᱮᱧ ᱵᱤᱱ ᱟᱸᱡᱚᱢ ᱵᱟᱲᱟᱭ ᱛᱟᱭᱟ ᱵᱟᱵᱟ ᱦᱟᱜ? ᱦᱩᱸ᱾ ᱪᱮᱫ ᱞᱮᱠᱟ, ᱠᱩᱥᱤᱭᱟᱜ ᱜᱮᱭᱟ ᱵᱤᱱ? ᱦᱩᱸ᱾ ᱦᱩᱸ᱾ ᱪᱮᱫ ᱞᱮᱠᱟᱭ ᱥᱮᱨᱮᱧᱟ ᱢᱤᱫ ᱫᱤᱱ ᱵᱤᱱ? ᱪᱮᱫ ᱞᱮᱠᱟᱭ ᱥᱮᱨᱮᱧᱟ ᱵᱟᱵᱟ ᱢᱟᱥᱮ? ᱥᱮᱨᱮᱧ ᱧᱚᱜ ᱢᱮ᱾ ᱢᱤᱫ ᱫᱤᱱ ᱟᱹᱠᱤᱱ ᱵᱚᱭᱦᱟ ᱠᱤᱱ ᱥᱮᱨᱮᱧ ᱠᱟᱱᱟ ᱦᱟᱱᱟ ᱚᱲᱟᱜ ᱨᱮ᱾ ᱦᱮᱸ᱾ ᱟᱨ ᱱᱚᱜᱼᱚᱭ ᱛᱟᱵᱚᱱ ᱱᱟᱦᱟᱜ ᱱᱚᱣᱟ ᱫᱚ ᱡᱟᱶᱟᱭ ᱛᱟᱠᱚᱣᱟᱜ ᱚᱲᱟᱜ, ᱠᱤᱥᱟᱹᱱ ᱡᱟᱶᱟᱭ ᱛᱟᱠᱚ ᱚᱲᱟᱜ᱾ ᱱᱚᱣᱟ ᱫᱚ ᱱᱟᱦᱟᱜ ᱱᱟᱣᱟ ᱜᱮ ᱵᱮᱱᱟᱣ ᱟᱠᱟᱱᱟ, ᱚᱱᱛᱮ ᱫᱚ ᱵᱷᱤᱛᱤᱨ ᱥᱮᱱ ᱵᱟᱵᱚᱱ ᱵᱚᱞᱚᱱᱟ᱾ ᱱᱚᱣᱟ ᱫᱚ ᱢᱟᱨᱮ ᱚᱲᱟᱜ᱾ ᱟᱨ ᱱᱚᱣᱟ ᱫᱚ ᱱᱟᱦᱟᱜ ᱢᱟᱨᱮ ᱚᱲᱟᱜ ᱛᱟᱵᱚᱱ᱾ ᱱᱚᱣᱟ ᱫᱚ ᱟᱭᱳ᱾ ᱱᱚᱝᱠᱟ ᱫᱷᱟᱨᱟ᱾ ᱱᱚᱣᱟ ᱫᱚ ᱟᱭᱳᱭ ᱵᱮᱱᱟᱣ ᱟᱠᱟᱫᱼᱟ᱾ ᱱᱚᱣᱟ ᱟᱭᱳ ᱟᱨ ᱵᱟᱵᱟᱣᱟᱜ ᱱᱚᱣᱟ ᱫᱚ᱾ ᱟᱨ ᱡᱟᱶᱟᱭ ᱛᱟᱞᱮ ᱫᱚ ᱱᱟᱦᱟᱜ ᱱᱚᱜᱼᱚ ᱱᱟ ᱵᱮᱱᱟᱣ ᱟᱠᱟᱫᱼᱟ, ᱱᱚᱜᱼᱚᱭ᱾ ᱮᱰᱵᱮᱥᱴᱟᱨ ᱚᱲᱟᱜ᱾ ᱮᱰᱵᱮᱥᱴᱟᱨ᱾ ᱟᱨ ᱦᱟᱱᱟ ᱫᱷᱟᱨᱮ ᱫᱚ ᱱᱟᱦᱟᱜ ᱡᱟᱦᱟᱸ ᱱᱟᱦᱟᱜ ᱯᱨᱚᱛᱷᱚᱢ ᱤᱧ ᱫᱮᱠᱷᱟᱣᱟᱫ ᱯᱮ ᱛᱟᱵᱚ, ᱦᱳᱭ᱾ ᱚᱱᱟ ᱫᱚ ᱱᱟᱦᱟᱜ ᱵᱤᱞᱰᱤᱝ ᱚᱲᱟᱜ ᱠᱟᱱᱟ, ᱦᱚᱯᱚᱱ ᱫᱷᱟᱨᱟ, ᱦᱮᱸ ᱪᱮ, ᱪᱷᱟᱛᱚ ᱚᱲᱟᱜ᱾ ᱟᱨ ᱱᱚᱛᱮ ᱨᱮ ᱫᱟᱠᱟ ᱠᱚ ᱡᱚᱢ᱾ ᱟᱫᱚ ᱛᱟᱵᱚᱱ ᱱᱤᱛᱚᱜ ᱫᱚ ᱱᱟᱦᱟᱜ ᱡᱟᱶᱟᱭ ᱛᱟᱠᱚ ᱚᱲᱟᱜ ᱠᱷᱚᱱᱟᱜ ᱫᱚ ᱱᱟᱦᱟᱜ ᱵᱤᱫᱟᱹᱭ ᱦᱟᱛᱟᱣ ᱦᱩᱭᱩᱜ ᱞᱟᱹᱜᱤᱫ ᱱᱟ᱾ ᱟᱫᱚ ᱢᱩᱪᱟᱹᱫ ᱨᱮ ᱱᱟᱦᱟᱜ ᱢᱤᱫ ᱫᱷᱟᱣ ᱨᱮ, ᱟᱫᱚ ᱢᱤᱥᱨᱟᱧ ᱫᱚ ᱱᱟᱦᱟᱜ ᱵᱟᱯᱮ ᱧᱮᱞ ᱟᱠᱟᱫᱮᱭᱟ ᱥᱮ, ᱟᱫᱚ ᱱᱤᱛᱚᱜ ᱫᱚ ᱱᱟᱦᱟᱜ ᱢᱤᱫ ᱫᱷᱟᱣ ᱨᱮ ᱡᱚᱛᱚ ᱦᱚᱲᱤᱧ ᱧᱮᱞ ᱦᱚᱪᱚ ᱯᱮ ᱛᱟᱵᱚᱱ᱾ ᱟᱨ ᱱᱩᱠᱩ ᱛᱟᱵᱚᱱ ᱱᱤᱛᱚᱜ ᱫᱚ ᱡᱚᱛᱚ ᱦᱚᱲ ᱯᱩᱨᱟᱹ ᱢᱤᱫᱴᱟᱝ ᱮᱸᱜᱮᱞ ᱨᱮ᱾ ᱩᱱᱤ ᱱᱟᱦᱟᱜ ᱵᱤᱴᱤ ᱛᱟᱞᱮ, ᱢᱤᱥᱨᱟ ᱛᱟᱞᱮ ᱫᱚ ᱱᱟᱦᱟᱜ ᱱᱩᱭ ᱠᱟᱱᱟᱭ, ᱟᱨ ᱱᱩᱭ ᱫᱚ ᱱᱟᱦᱟᱜ ᱟᱭᱳ ᱠᱟᱱᱟᱭ, ᱢᱟᱲᱟᱝ ᱛᱤᱧ ᱧᱮᱞ ᱦᱚᱪᱚ ᱠᱮᱫ ᱯᱮ ᱛᱟᱵᱚᱣᱟ᱾ ᱦᱳᱭ᱾ ᱟᱨ ᱱᱩᱠᱩ ᱛᱟᱨᱟ ᱱᱟᱦᱟᱜ ᱟᱠᱚ ᱯᱷᱮᱢᱮᱞᱤ ᱱᱟᱦᱟᱜ ᱱᱤᱛᱚᱜ ᱫᱚ ᱱᱟᱦᱟᱜ, ᱦᱮᱸ ᱪᱮ? ᱟᱨᱦᱚᱸ ᱢᱮᱱᱟᱜ ᱠᱚᱣᱟ ᱱᱟᱦᱟᱜ ᱢᱤᱫᱴᱟᱝ᱾ ᱦᱳᱭ᱾ ᱟᱫᱷᱟᱱ ᱠᱚᱫᱚ ᱠᱟᱹᱢᱤ ᱫᱚᱠᱚ ᱪᱟᱞᱟᱣ ᱵᱟᱲᱟᱭᱮᱱᱟ, ᱪᱤᱠᱟᱹᱛᱮ ᱱᱤᱛᱚᱜ ᱫᱚ ᱱᱚᱜᱼᱚᱭ ᱦᱩᱲᱩ ᱤᱨᱚᱜ ᱫᱤᱱ ᱠᱟᱱᱟ ᱪᱮ᱾ ᱦᱳᱭ, ᱦᱳᱭ᱾ ᱮᱱᱠᱷᱟᱱ ᱟᱬᱜᱟᱛ ᱨᱮᱠᱚ ᱪᱟᱞᱟᱣ ᱮᱱᱟ, ᱟᱹᱞᱤᱧᱤᱡ ᱛᱟᱞᱟ ᱵᱚᱭᱦᱟ ᱦᱚᱸ ᱩᱴᱷᱟᱹᱣ ᱮᱱᱟᱭ᱾ ᱦᱳᱭ, ᱦᱳᱭ᱾ ᱱᱩᱭ ᱫᱚ ᱱᱟᱦᱟᱜ ᱵᱷᱚᱬᱡᱟ ᱠᱟᱱᱟᱭ ᱟᱨ ᱱᱩᱭ ᱫᱚ ᱱᱟᱦᱟᱜ ᱵᱷᱟᱹᱜᱽᱱᱤ ᱠᱟᱱᱟᱭ᱾ ᱴᱤᱭᱩᱥᱚᱱ ᱞᱤᱧ ᱤᱫᱤ ᱠᱟᱭ ᱞᱟᱹᱜᱤᱫ, ᱚᱱᱟ ᱱᱚᱜᱼᱚᱭ ᱵᱮᱜᱽ ᱠᱚᱞᱤᱧ ᱢᱟᱱᱮ ᱫᱤᱥᱚᱢ ᱨᱮ ᱱᱟᱦᱟᱜ ᱡᱟᱶᱟᱭ, ᱢᱟᱱᱮ ᱱᱩᱱᱟᱹᱜ ᱢᱟᱨᱟᱝ ᱥᱤᱝᱜᱟᱨ ᱵᱮᱱᱟᱣ ᱠᱟᱱᱟ, ᱫᱚᱢᱮ ᱠᱚ ᱥᱟᱨᱦᱟᱣᱮ ᱠᱟᱱᱟ᱾ ᱟᱫᱚ ᱛᱤᱱᱟᱹᱜ ᱟᱸᱴ ᱨᱟᱹᱥᱠᱟᱹᱢ ᱵᱩᱡᱷᱟᱹᱣᱟ ᱵᱤᱴᱤ, ᱢᱟ ᱞᱟᱹᱭ ᱢᱮ? ᱨᱟᱹᱥᱠᱟᱹ ᱜᱤᱧ ᱵᱩᱡᱷᱟᱹᱣᱟ, ᱜᱚᱴᱟ ᱫᱤᱥᱚᱢ ᱠᱚ ᱥᱟᱨᱦᱟᱣ ᱠᱟᱱ ᱫᱚ, ᱠᱩᱥᱤ ᱜᱤᱧ ᱵᱩᱡᱷᱟᱹᱣᱟ᱾ ᱦᱳᱭ, ᱦᱳᱭ᱾ ᱟᱪᱪᱷᱟ, ᱴᱷᱤᱠ ᱜᱮᱭᱟ ᱛᱟᱵᱚᱱ, ᱵᱷᱚᱬᱡᱟ ᱠᱟᱹᱴᱤᱡ ᱮ ᱩᱲᱵᱤ ᱧᱚᱜᱮᱜᱼᱟ, ᱟᱫᱚ ᱤᱱᱠᱟᱹ ᱜᱮᱵᱚᱱ ᱜᱟᱞᱢᱟᱨᱟᱜᱼᱟ᱾ ᱵᱤᱫᱟᱹᱭ ᱦᱟᱛᱟᱣ ᱦᱩᱭᱩᱜ ᱠᱟᱱᱟ, ᱜᱚᱰ ᱡᱚᱦᱟᱨ ᱵᱟᱲᱟ ᱠᱟᱛᱮ᱾ ᱫᱮ ᱵᱷᱚᱬᱡᱟ, ᱵᱷᱚᱬᱡᱟ, ᱡᱚᱦᱟᱨ᱾ ᱟᱫᱚ ᱛᱟᱵᱚᱱ ᱠᱤᱥᱟᱱ ᱡᱟᱶᱟᱭ ᱛᱟᱠᱚ ᱚᱲᱟᱜ ᱠᱷᱚᱱᱟᱜ ᱵᱤᱫᱟᱹᱭ ᱦᱟᱛᱟᱣ ᱠᱟᱛᱮ ᱮᱠᱫᱚᱢ ᱥᱴᱩᱰᱤᱭᱳ ᱨᱮ ᱠᱟᱹᱢᱤ ᱦᱩᱭᱱᱟ᱾ ᱟᱭᱨᱟ ᱥᱴᱩᱰᱤᱭᱳ ᱨᱮ ᱠᱟᱹᱢᱤ ᱦᱩᱭᱱᱟ ᱟᱨ ᱱᱤᱛᱚᱜ ᱫᱚ ᱱᱟᱦᱟᱜ ᱵᱤᱥᱤᱥᱤ ᱚᱰᱤᱭᱳ ᱨᱮ ᱢᱤᱱᱟᱹᱧᱟ, ᱦᱮᱸ ᱪᱮ, ᱱᱚᱰᱮᱧ ᱵᱟᱥᱟ ᱞᱮᱱ ᱛᱟᱵᱚᱣᱟ᱾ ᱟᱫᱚ ᱠᱤᱥᱟᱱ ᱡᱟᱶᱟᱭ ᱞᱟᱹᱭᱮᱫ ᱜᱮ ᱛᱟᱦᱮᱸᱫ, "ᱪᱚᱞᱚ ᱜᱚ, ᱛᱮᱦᱮᱧ ᱦᱚᱸᱞᱤᱧ ᱤᱫᱤ ᱵᱤᱱᱟ᱾" ᱟᱫᱚᱧ ᱢᱮᱛᱟᱭ ᱠᱟᱱᱟ, "ᱛᱮᱦᱮᱧ ᱫᱚ ᱵᱟᱹᱞᱤᱧ ᱪᱟᱞᱟᱜᱼᱟ, ᱪᱮᱫᱟᱜ ᱱᱟᱦᱟᱜ ᱱᱚᱰᱮ ᱠᱷᱚᱱᱟᱜ ᱢᱟᱱᱮ ᱞᱳᱠᱟᱞ ᱟᱹᱛᱩ ᱥᱮᱱ, ᱢᱟᱱᱮ ᱨᱟᱭᱨᱚᱝᱯᱩᱨ ᱠᱷᱚᱱᱟᱜ ᱟᱹᱛᱩ ᱥᱮᱱ ᱞᱳᱠᱟᱞ ᱱᱟᱦᱟᱜ 10 ᱠᱤᱞᱳᱢᱤᱴᱟᱨ ᱜᱟᱱ ᱦᱩᱭᱩᱜᱼᱟ ᱠᱤᱥᱟᱱ ᱡᱟᱶᱟᱭ ᱛᱟᱠᱚ ᱚᱲᱟᱜ, ᱦᱮᱸ ᱪᱮ᱾ ᱟᱫᱚ ᱢᱮᱛᱟᱭ ᱠᱟᱹᱱᱟᱹᱧ, ᱪᱮᱫᱟᱜ ᱩᱱᱟᱹᱜ ᱥᱟᱺᱜᱤᱧ ᱞᱤᱧ ᱪᱟᱞᱟᱜᱼᱟ? ᱛᱚ ᱜᱟᱯᱟ ᱞᱚᱜᱚᱱ ᱞᱤᱧ ᱨᱩᱣᱟᱹᱲᱟ, ᱚᱱᱟ ᱠᱷᱟᱹᱛᱤᱨ ᱱᱟᱦᱟᱜ ᱟᱫᱚ ᱵᱟᱹᱞᱤᱧ ᱪᱟᱞᱟᱣ ᱞᱮᱱᱟ ᱠᱤᱥᱟᱱ ᱡᱟᱶᱟᱭ ᱛᱟᱠᱚ ᱚᱲᱟᱜ ᱫᱚ᱾ ᱟᱨ ᱟᱹᱞᱤᱧ ᱫᱚ ᱱᱟᱦᱟᱜ ᱱᱚᱰᱮ ᱱᱟᱦᱟᱜ ᱤᱧ ᱵᱟᱥᱟ ᱟᱠᱟᱱ ᱛᱟᱵᱚᱱᱟ ᱱᱚᱣᱟ ᱵᱤᱥᱤᱥᱤ ᱚᱰᱤᱭᱳ ᱨᱮ᱾ ᱟᱨ ᱱᱤᱛᱚᱜ ᱫᱚ ᱱᱟᱦᱟᱜ ᱯᱩᱨᱟᱹ ᱥᱮᱛᱟᱜ ᱨᱮ ᱵᱮᱨᱮᱫ ᱯᱷᱟᱨᱪᱟ ᱠᱟᱛᱮ ᱯᱩᱨᱟᱹ ᱯᱷᱨᱮᱥ ᱱᱟᱹᱧ, ᱵᱨᱟᱥ ᱯᱷᱨᱮᱥ ᱱᱟᱹᱧ᱾ ᱟᱨ ᱱᱤᱛᱚᱜ ᱫᱚ ᱱᱟᱦᱟᱜ ᱛᱟᱵᱚᱱᱤᱧ ᱩᱰᱩᱠᱚᱜᱼᱟ, ᱦᱮᱸ ᱥᱮ᱾ ᱟᱫᱚ ᱛᱟᱵᱚᱱ ᱯᱩᱨᱟᱹᱧ ᱨᱮᱰᱤ ᱪᱟᱵᱟᱭᱮᱱᱟ, ᱦᱮᱞᱢᱮᱴ ᱠᱚᱧ ᱦᱚᱨᱚᱜ ᱩᱛᱟᱹᱨ ᱠᱮᱜᱼᱟ, ᱟᱨ ᱱᱚᱛᱮ ᱨᱮ ᱥᱟᱢᱟᱱ ᱠᱚᱦᱚᱸ ᱡᱚᱛᱚᱧ ᱥᱟᱢᱴᱟᱣ ᱨᱮᱰᱤ ᱠᱮᱜᱼᱟ᱾ ᱟᱨ ᱛᱟᱵᱚᱱ ᱤᱧ ᱫᱚᱧ ᱩᱰᱩᱠᱚᱜ ᱛᱟᱵᱚᱱᱟ ᱱᱟᱦᱟᱜ ᱱᱚᱣᱟ ᱵᱟᱝᱨᱤᱯᱩᱥᱤ ᱜᱷᱟᱴᱤ ᱥᱮᱱ ᱛᱮᱜᱮ ᱱᱟᱦᱟᱜ ᱤᱧ ᱪᱟᱞᱟᱜᱼᱟ ᱛᱮᱦᱮᱧ ᱫᱚ ᱛᱟᱵᱚᱱ, ᱦᱮᱸ ᱪᱮ᱾ ᱟᱫᱚ ᱛᱟᱵᱚᱱ ᱱᱟᱦᱟᱜ ᱥᱴᱩᱰᱤᱭᱳ ᱠᱷᱚᱱᱟᱜ ᱩᱰᱩᱠ ᱠᱟᱛᱮ ᱯᱩᱨᱟᱹᱧ ᱦᱮᱡ ᱮᱱᱟ᱾ ᱱᱤᱛᱚᱜ ᱫᱚ ᱱᱟᱦᱟᱜ ᱱᱚᱣᱟ ᱵᱟᱝᱨᱤᱯᱩᱥᱤ ᱵᱟᱵᱚᱱ ᱜᱷᱟᱴᱤ ᱱᱟᱦᱟᱜ ᱤᱧ ᱥᱮᱴᱮᱨ ᱟᱠᱟᱫᱼᱟ, ᱦᱮᱸ ᱪᱮ᱾ ᱟᱫᱚ ᱛᱟᱵᱚᱱ ᱱᱟᱦᱟᱜ ᱦᱚᱨ ᱨᱮ ᱠᱟᱹᱴᱤᱡ ᱤᱧ ᱱᱟᱥᱛᱟ ᱧᱚᱜ ᱮᱱᱟ, ᱵᱚᱰᱟᱢ ᱪᱟᱹᱴᱤ ᱨᱮ ᱠᱟᱹᱴᱤᱡ ᱤᱧ ᱱᱟᱥᱛᱟ ᱧᱚᱜ ᱮᱱᱟ᱾ ᱚᱸᱰᱮ ᱵᱟᱨᱭᱟ ᱵᱚᱭᱦᱟ ᱠᱤᱱ ᱧᱟᱯᱟᱢ ᱞᱮᱱᱟ, ᱟᱹᱰᱤ ᱪᱮᱦᱨᱟ ᱞᱮ ᱨᱚᱯᱚᱲ ᱵᱟᱲᱟᱭᱮᱱᱟ᱾ ᱟᱠᱚ ᱦᱚᱸ ᱢᱟᱱᱰᱤ ᱜᱩᱥᱴᱤ, ᱟᱞᱮ ᱦᱚᱸ ᱢᱟᱱᱰᱤ ᱜᱩᱥᱴᱤ᱾ ᱛᱚ ᱡᱟᱦᱟᱸ ᱠᱚᱨᱮᱧ ᱛᱤᱸᱜᱩ ᱞᱮᱱᱠᱷᱟᱱ ᱱᱚᱝᱠᱟ ᱢᱟᱱᱮ ᱟᱵᱚᱨᱮᱱ ᱥᱟᱵᱥᱠᱨᱟᱭᱵᱟᱨ ᱠᱚ, ᱟᱵᱚᱨᱮᱱ ᱯᱷᱮᱱ ᱠᱚᱠᱚ ᱧᱟᱯᱟᱢ ᱞᱮᱱᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱟᱹᱰᱤ ᱠᱤᱪᱷᱩ ᱞᱮ ᱨᱚᱯᱚᱲ ᱵᱟᱲᱟᱭᱮᱱᱟ, ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱱᱚᱜᱼᱚᱭ ᱛᱟᱵᱚᱱ ᱧᱮᱞ ᱯᱮ, ᱱᱚᱣᱟ ᱫᱚ ᱱᱟᱦᱟᱜ ᱢᱤᱰᱤᱞ ᱦᱚᱸ ᱟᱹᱣᱨᱤᱧ ᱢᱤᱰᱤᱞ ᱮᱱᱟ, ᱦᱟᱱᱛᱮ ᱱᱚᱛᱮ ᱠᱷᱚᱱᱟᱜ ᱤᱧ ᱦᱮᱡ ᱮᱱᱟ ᱱᱟᱦᱟᱜ, ᱱᱚᱛᱮ ᱫᱚ ᱱᱟᱦᱟᱜ ᱵᱤᱥᱚᱭ ᱢᱮᱱᱟᱜᱼᱟ᱾ ᱟᱨ ᱱᱚᱜᱼᱚ ᱱᱚᱝᱠᱟ ᱱᱟᱦᱟᱜ ᱠᱚ ᱵᱮᱱᱟᱣᱟ, ᱯᱩᱨᱟᱹ ᱜᱟᱹᱰᱤ ᱫᱚ ᱯᱩᱨᱟᱹ ᱵᱷᱤᱲ ᱜᱮᱭᱟ ᱵᱷᱟᱹᱭ, ᱟᱨ ᱫᱚᱢᱮ ᱫᱷᱩᱲᱤ ᱚᱴᱟᱝᱚᱜ ᱠᱟᱱᱟ᱾ ᱱᱚᱝᱠᱟ ᱫᱷᱤᱨᱤ ᱠᱚ ᱢᱮᱱᱟᱜᱼᱟ, ᱟᱨ ᱱᱚᱛᱮ ᱨᱮ ᱢᱟᱨᱟᱝ ᱧᱚᱜ ᱵᱩᱨᱩ ᱦᱟᱱᱮ ᱛᱟᱨᱟ, ᱱᱚᱜᱼᱚ ᱜᱮ ᱯᱟᱞᱮ ᱱᱟᱦᱟᱜ ᱩᱥᱩᱞᱟ ᱱᱚᱰᱮᱱᱟᱜ ᱫᱚ, ᱱᱚᱣᱟ ᱵᱟᱵᱚᱱ ᱜᱷᱟᱹᱴᱤ ᱵᱩᱨᱩ, ᱦᱮᱸ ᱪᱮ᱾ ᱴᱷᱤᱠ ᱜᱮᱭᱟ ᱛᱟᱵᱚᱱ, ᱱᱤᱝᱠᱟᱹ ᱜᱮᱵᱚᱱ ᱧᱮᱞᱟ᱾ ᱚᱱᱠᱟ ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ ᱯᱷᱳᱨ ᱞᱮᱱ ᱵᱮᱱᱟᱣ ᱞᱟᱹᱜᱤᱫ᱾ ᱟᱨ ᱛᱟᱵᱚᱱ ᱯᱩᱨᱟᱹ ᱯᱷᱟᱭᱱᱟᱞᱤ ᱱᱤᱛᱚᱜ ᱫᱚ ᱚᱲᱟᱜ ᱤᱧ ᱥᱮᱴᱮᱨ ᱩᱛᱟᱹᱨ ᱮᱱᱟ᱾ ᱟᱨ ᱡᱟᱹᱥᱛᱤ ᱜᱷᱟᱹᱲᱤᱡ ᱵᱷᱤᱰᱤᱭᱳ ᱵᱟᱵᱚᱱ ᱫᱚᱦᱚᱭᱟ, ᱱᱚᱰᱮ ᱜᱮ ᱵᱷᱤᱰᱤᱭᱳᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾